ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱟᱵᱚ ᱥᱟᱱᱛᱟᱲ ᱠᱚᱣᱟᱜ ᱢᱤᱫ ᱱᱟᱜᱟᱢ ᱵᱟᱰᱟᱭ ᱞᱟᱹᱜᱤᱫ ᱦᱟᱣᱲᱟ ᱠᱷᱚᱱ ᱠᱩᱞᱤᱠ ᱮᱠᱥᱯᱨᱮᱥ ᱨᱮ ᱫᱮᱡ ᱠᱟᱛᱮ ᱢᱟᱞᱫᱟᱧ ᱥᱮᱱᱚᱜ ᱠᱟᱱᱟ᱾ ᱛᱮᱦᱮᱧ ᱡᱟᱦᱟᱸ ᱱᱟᱜᱟᱢ ᱵᱟᱰᱟᱭ ᱞᱟᱹᱜᱤᱫ ᱤᱧ ᱥᱮᱱᱚᱜ ᱠᱟᱱᱟ, ᱱᱚᱣᱟ ᱫᱚ 97% ᱥᱟᱱᱛᱟᱲ ᱜᱮ ᱵᱟᱝᱵᱚᱱ ᱵᱟᱰᱟᱭᱟ᱾ ᱢᱟᱞᱫᱟ ᱴᱟᱣᱩᱱ ᱠᱷᱚᱱ NH 12 ᱪᱮᱛᱟᱱ ᱛᱮ ᱥᱤᱞᱤᱜᱩᱲᱤ ᱥᱮᱫ 19 ᱛᱷᱮᱠᱮ 20 ᱠᱤᱞᱳᱢᱤᱴᱟᱨ ᱮᱢ ᱥᱮᱱ ᱞᱮᱱᱠᱷᱟᱱ ᱜᱮ ᱯᱟᱺᱰᱩᱣᱟᱹ ᱧᱩᱛᱩᱢᱟᱱ ᱢᱤᱫ ᱦᱩᱰᱤᱧ ᱵᱟᱥ ᱥᱴᱚᱯᱮᱡᱽ ᱧᱟᱢᱚᱜᱼᱟ᱾ ᱱᱚᱰᱮ ᱠᱷᱚᱱ ᱞᱮᱯᱷᱴ ᱥᱟᱭᱤᱰ ᱥᱮᱫ ᱦᱟᱛᱟᱣ ᱠᱟᱛᱮ ᱴᱷᱤᱠ 6 ᱢᱤᱱᱤᱴ ᱮᱢ ᱛᱟᱲᱟᱢ ᱞᱮᱱᱠᱷᱟᱱ ᱜᱮ ᱧᱟᱢᱚᱜᱼᱟ ᱟᱹᱰᱤ ᱢᱟᱨᱟᱝ ᱟᱫᱤᱱᱟ ᱢᱚᱥᱡᱤᱫ᱾ ᱟᱨ ᱱᱚᱣᱟ ᱢᱚᱥᱡᱤᱫ ᱨᱮᱱᱟᱜ ᱠᱟᱛ ᱨᱮᱜᱮ ᱞᱟᱴᱷᱟ ᱠᱟᱛᱮ ᱢᱮᱱᱟᱜ ᱟᱠᱟᱫᱟ ᱥᱟᱱᱛᱟᱲ ᱦᱩᱞ ᱨᱮᱱ ᱢᱤᱫ ᱦᱩᱞᱜᱟᱹᱨᱤᱭᱟᱹ ᱡᱤᱛᱩ ᱦᱮᱢᱵᱨᱚᱢᱟᱜ ᱟᱨᱟᱜ ᱢᱟᱭᱟᱢ᱾ ᱦᱳᱭ, ᱤᱧ ᱫᱚ ᱡᱤᱛᱩ ᱥᱟᱱᱛᱟᱲᱟᱜ ᱠᱟᱛᱷᱟ ᱜᱤᱧ ᱞᱟᱹᱭᱫᱟ᱾ ᱢᱟᱞᱫᱟ, ᱩᱛᱛᱚᱨ ᱫᱤᱱᱟᱡᱽᱯᱩᱨ ᱮᱱᱰ ᱫᱚᱠᱠᱷᱤᱱ ᱫᱤᱱᱟᱡᱽᱯᱩᱨ ᱨᱮᱱ ᱢᱮᱠᱥᱤᱢᱟᱢ ᱦᱚᱲ ᱜᱮ ᱡᱤᱛᱩ ᱥᱟᱱᱛᱟᱲᱟᱜ ᱧᱩᱛᱩᱢ ᱫᱚ ᱢᱤᱫ ᱫᱷᱟᱣ ᱵᱟᱝ ᱢᱤᱫ ᱫᱷᱟᱣ ᱫᱚᱠᱚ ᱟᱸᱡᱚᱢ ᱟᱠᱟᱫ ᱜᱮᱭᱟ᱾ ᱢᱮᱱᱠᱷᱟᱱ ᱥᱟᱣᱩᱛᱷ ᱵᱮᱝᱜᱚᱞ, ᱡᱷᱟᱲᱠᱷᱚᱸᱰ, ᱳᱰᱤᱥᱟ ᱨᱮᱱ ᱦᱚᱲ ᱠᱚᱫᱚ ᱚᱠᱚᱭ ᱦᱚᱸ ᱱᱩᱭ ᱦᱩᱞᱜᱟᱹᱨᱤᱭᱟᱜ ᱧᱩᱛᱩᱢ ᱫᱚ ᱵᱟᱝ ᱠᱚ ᱟᱸᱡᱚᱢ ᱟᱠᱟᱫᱟ᱾ ᱡᱤᱛᱩᱣᱟᱜ ᱱᱟᱜᱟᱢᱤᱧ ᱢᱮᱛᱟᱯᱮ ᱠᱷᱟᱱ ᱵᱮᱥ ᱵᱷᱟᱜᱮ ᱞᱮᱠᱟ ᱯᱮ ᱵᱩᱡᱽ ᱧᱟᱢ ᱫᱟᱲᱮᱭᱟᱜᱼᱟ ᱢᱤᱫ ᱢᱟᱹᱱᱢᱤᱭᱟᱜ ᱦᱚᱠ ᱟᱹᱭᱫᱟᱹᱨ ᱨᱮᱱᱟᱜ ᱞᱟᱹᱲᱦᱟᱹᱭ ᱛᱷᱩᱠᱟᱹᱢ ᱞᱟᱹᱜᱤᱫ ᱫᱤᱠᱩ ᱠᱚ ᱚᱠᱟ ᱞᱮᱠᱟ ᱫᱷᱚᱨᱚᱢ ᱠᱚ ᱵᱮᱵᱚᱦᱟᱨ ᱛᱟᱦᱮᱸᱫ᱾ ᱤᱵᱷᱮᱱ ᱠᱤ ᱱᱚᱣᱟ ᱢᱮᱛᱷᱚᱰ ᱫᱚ ᱱᱮᱛᱟᱨ ᱦᱚᱸᱠᱚ ᱮᱯᱞᱟᱭ ᱜᱮᱭᱟ᱾ ᱛᱤᱱᱟᱹᱜ ᱫᱤᱱ ᱞᱟᱦᱟ ᱪᱚ ᱵᱮᱝᱜᱚᱞ ᱯᱚᱱᱚᱛ ᱨᱮᱱᱟᱜ ᱱᱚᱣᱟ ᱢᱟᱞᱫᱟ ᱰᱤᱥᱴᱨᱤᱠᱴ ᱨᱮ ᱢᱮᱱᱟᱜ ᱟᱠᱟᱫ ᱢᱚᱝᱜᱚᱞᱯᱩᱨ ᱟᱛᱳ ᱨᱮ ᱵᱷᱟᱜᱮ ᱞᱮᱠᱟ ᱪᱟᱥᱵᱟᱥ ᱞᱟᱹᱜᱤᱫ ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱠᱷᱚᱱ ᱫᱷᱤᱨᱮᱱ ᱦᱮᱢᱵᱨᱚᱢ ᱧᱩᱛᱩᱢᱟᱱ ᱢᱤᱫ ᱥᱟᱱᱛᱟᱲᱮ ᱦᱮᱡ ᱞᱮᱱᱟ᱾ ᱱᱩᱭ ᱨᱮᱱ ᱜᱤᱫᱽᱨᱟᱹ ᱜᱮ ᱡᱤᱛᱩ ᱦᱮᱢᱵᱨᱚᱢ ᱫᱚ᱾ ᱟᱹᱰᱤ ᱡᱳᱨ ᱠᱚ ᱢᱮᱱᱟ ᱫᱩᱢᱠᱟ ᱠᱷᱚᱱ ᱢᱟᱞᱫᱟ ᱨᱮ ᱦᱮᱡ ᱟᱠᱟᱱ ᱯᱳᱭᱞᱳ ᱥᱟᱱᱛᱟᱲ ᱫᱚ ᱱᱩᱭ ᱫᱷᱤᱨᱮᱱ ᱜᱮ ᱛᱟᱦᱮᱸ ᱠᱟᱱᱟᱭ᱾ ᱵᱷᱟᱨᱚᱛ ᱫᱤᱥᱚᱢ ᱨᱮᱱᱟᱜ ᱤᱛᱤᱦᱟᱥ ᱯᱩᱛᱷᱤ ᱵᱚᱱ ᱯᱟᱲᱦᱟᱣ ᱞᱮᱱᱠᱷᱟᱱ ᱵᱟᱰᱟᱭ ᱧᱟᱢ ᱫᱟᱲᱮᱭᱟᱜᱼᱟ ᱵᱚᱱ ᱡᱮ ᱱᱚᱣᱟ ᱢᱟᱞᱫᱟ ᱴᱚᱴᱷᱟ ᱫᱚ ᱛᱩᱨᱠᱤ ᱠᱚᱣᱟᱜ ᱟᱢᱚᱞ ᱠᱷᱚᱱ ᱜᱮ ᱢᱩᱥᱞᱤᱢ ᱥᱩᱞᱛᱟᱱ ᱱᱚᱵᱟᱵ ᱠᱚᱣᱟᱜ ᱟᱱᱰᱟᱨ ᱨᱮ ᱛᱟᱦᱮᱸ ᱠᱟᱱᱟ᱾ ᱤᱱᱟᱹ ᱠᱷᱟᱹᱛᱤᱨ ᱜᱮ ᱱᱚᱰᱮ ᱨᱮᱱ ᱢᱮᱠᱥᱤᱢᱟᱢ ᱢᱟᱨᱟᱝ ᱢᱟᱨᱟᱝ ᱡᱚᱢᱤᱫᱟᱨ ᱢᱩᱥᱞᱤᱢ ᱠᱚ ᱛᱟᱦᱮᱸ ᱠᱟᱱᱟ᱾ ᱩᱱ ᱚᱠᱛᱚ ᱫᱚ ᱵᱟᱝᱢᱟ ᱱᱩᱠᱩ ᱱᱚᱵᱟᱵ ᱪᱮᱛᱟᱱ ᱦᱤᱱᱫᱩ ᱨᱟᱡᱟ ᱠᱚᱦᱚᱸ ᱵᱚᱦᱚᱜ ᱨᱟᱠᱟᱵ ᱨᱮᱱᱟᱜ ᱥᱟᱦᱚᱥ ᱵᱟᱝ ᱛᱟᱦᱮᱸ ᱠᱟᱱ ᱛᱟᱠᱚᱣᱟ᱾ ᱟᱨ ᱩᱱ ᱚᱠᱛᱚ ᱜᱮ ᱡᱤᱛᱩ ᱥᱤᱫᱩ ᱠᱟᱹᱱᱦᱩ ᱛᱟᱹᱠᱤᱱ ᱴᱷᱮᱱ ᱠᱷᱚᱱ ᱤᱱᱥᱯᱟᱭᱟᱨ ᱠᱟᱛᱮ ᱟᱹᱫᱤᱵᱟᱹᱥᱤ ᱥᱟᱱᱛᱟᱲ ᱦᱚᱲ ᱠᱚ ᱥᱟᱱᱛᱟᱲ ᱨᱟᱡᱽ ᱨᱮᱱᱟᱜ ᱠᱩᱠᱢᱩᱭ ᱧᱮᱞ ᱦᱚᱪᱚ ᱞᱮᱫ ᱠᱚ ᱛᱟᱦᱮᱸᱫ᱾ ᱢᱮᱱᱠᱷᱟᱱ ᱦᱤᱱᱫᱩ ᱢᱚᱦᱟᱥᱚᱵᱷᱟ ᱨᱮᱱ ᱫᱷᱚᱨᱚᱢ ᱜᱩᱨᱩ ᱠᱚᱫᱚ ᱡᱤᱛᱩ ᱰᱤᱥᱴᱨᱮᱠᱴ ᱞᱟᱹᱜᱤᱫ ᱠᱤᱨᱛᱚᱱ ᱨᱮᱱᱟᱜ ᱠᱟᱛᱷᱟ ᱠᱚ ᱢᱮᱛᱟᱭ ᱛᱟᱦᱮᱸᱫ, ᱥᱤᱵᱟᱜ ᱠᱟᱛᱷᱟ ᱠᱚ ᱢᱮᱛᱟᱭ ᱛᱟᱦᱮᱸᱫ᱾ ᱢᱤᱫ ᱫᱤᱱ ᱫᱚ ᱡᱤᱛᱩ ᱨᱮᱱ ᱯᱷᱳᱡᱽ ᱨᱟᱹᱜᱤᱛᱮ ᱢᱩᱥᱞᱤᱢ ᱡᱚᱢᱤᱫᱟᱨ ᱠᱚᱣᱟᱜ ᱦᱳᱲᱳ ᱠᱷᱮᱛ ᱠᱷᱚᱱ ᱦᱳᱲᱳ ᱠᱚ ᱞᱩᱴ ᱞᱮᱫ ᱛᱟᱦᱮᱸᱫ᱾ ᱚᱱᱟ ᱠᱷᱟᱹᱛᱤᱨ ᱡᱚᱢᱤᱫᱟᱨ ᱠᱚ ᱥᱟᱞᱟᱜ ᱞᱟᱹᱲᱦᱟᱹᱭ ᱦᱚᱸ ᱦᱩᱭ ᱞᱮᱱ ᱛᱟᱠᱚ ᱛᱟᱦᱮᱸᱫ᱾ ᱟᱨ ᱱᱤᱭᱟᱹ ᱚᱠᱛᱚ ᱜᱮ ᱵᱟᱝᱢᱟ ᱱᱚᱣᱟ ᱥᱩᱡᱳᱜᱽ ᱦᱟᱛᱟᱣ ᱠᱟᱛᱮ ᱦᱤᱱᱫᱩ ᱫᱷᱚᱨᱚᱢ ᱜᱩᱨᱩ ᱟᱭᱢᱟ ᱥᱟᱱᱛᱟᱲ ᱦᱚᱲᱟᱜ ᱵᱨᱮᱱ ᱣᱟᱥ ᱠᱟᱛᱮ ᱦᱤᱱᱫᱩ ᱫᱷᱚᱨᱚᱢ ᱨᱮᱠᱚ ᱠᱚᱱᱵᱷᱟᱨᱴ ᱞᱮᱫ ᱠᱚ ᱛᱟᱦᱮᱸᱫ᱾ ᱯᱷᱟᱭᱱᱟᱞᱤ 1932 ᱥᱟᱞ ᱨᱮᱱᱟᱜ 13 ᱰᱤᱥᱮᱢᱵᱚᱨ 600 ᱥᱟᱱᱛᱟᱲ ᱦᱩᱞᱜᱟᱹᱨᱤᱭᱟᱹ ᱠᱚ ᱟᱛᱮ ᱡᱤᱛᱩ ᱛᱟᱠᱚ ᱱᱚᱣᱟ ᱟᱫᱤᱱᱟ ᱢᱚᱥᱡᱤᱫ ᱠᱚ ᱫᱚᱠᱷᱚᱞ ᱞᱮᱫ ᱛᱟᱦᱮᱸᱫ᱾ ᱟᱨ ᱱᱚᱣᱟ ᱢᱚᱥᱡᱤᱫ ᱜᱮ ᱛᱟᱦᱮᱸ ᱠᱟᱱ ᱛᱟᱠᱚᱣᱟ ᱡᱤᱛᱩ ᱛᱟᱠᱚᱣᱟᱜ ᱮᱯᱤᱥᱮᱱᱴᱟᱨ᱾ ᱱᱚᱰᱮ ᱠᱷᱚᱱ ᱜᱮ ᱛᱚᱛᱠᱟᱞᱤᱱ ᱵᱨᱤᱴᱤᱥ ᱨᱮᱱ ᱯᱩᱞᱤᱥ ᱯᱷᱳᱡᱽ ᱥᱟᱞᱟᱜ ᱥᱟᱱᱛᱟᱲ ᱠᱚ ᱢᱩᱫᱽᱨᱮ ᱞᱟᱹᱲᱦᱟᱹᱭ ᱦᱩᱭ ᱞᱮᱱ ᱛᱟᱦᱮᱸᱫ᱾ ᱞᱟᱥᱮᱨ ᱠᱟᱹᱯᱤ, ᱟᱜᱼᱥᱟᱨ, ᱠᱮᱪᱟ ᱧᱮᱞᱛᱮ ᱵᱨᱤᱴᱤᱥ ᱠᱚ ᱵᱚᱛᱚᱨ ᱞᱮᱱᱟ᱾ ᱤᱱᱟᱹᱛᱮ ᱢᱩᱪᱟᱹᱫ ᱨᱮ ᱵᱤᱨᱟᱴ ᱯᱩᱞᱤᱥ ᱵᱟᱦᱤᱱᱤ ᱦᱮᱡ ᱠᱟᱛᱮ ᱟᱫᱤᱱᱟ ᱢᱚᱥᱡᱤᱫ ᱪᱟᱨᱤᱫᱤᱠᱮ ᱠᱚ ᱜᱷᱮᱨᱟᱣ ᱮᱥᱮᱫ ᱞᱮᱫ ᱛᱟᱦᱮᱸᱫ᱾ ᱠᱤᱪᱷᱤ ᱜᱟᱱ ᱥᱟᱱᱛᱟᱲ ᱦᱩᱞᱜᱟᱹᱨᱤᱭᱟᱹ ᱠᱚᱫᱚ ᱮᱨᱮᱥᱴ ᱦᱚᱪᱚ ᱞᱮᱱᱟ ᱟᱨ ᱠᱤᱪᱷᱤ ᱜᱟᱱ ᱫᱚ ᱯᱩᱞᱤᱥ ᱠᱚᱣᱟᱜ ᱥᱮᱸᱜᱮᱞ ᱴᱩᱴᱤ ᱛᱮ ᱚᱸᱰᱮ ᱜᱮᱠᱚ ᱥᱟᱹᱦᱤᱫ ᱞᱮᱱᱟ᱾ ᱟᱨ ᱱᱚᱣᱟ ᱜᱨᱩᱯ ᱨᱮᱜᱮ ᱡᱤᱛᱩ ᱦᱚᱸᱭ ᱛᱟᱦᱮᱸ ᱠᱟᱱᱟ ᱢᱮᱱᱛᱮ ᱵᱟᱲᱟᱭ ᱧᱟᱢᱚᱜᱼᱟ᱾ ᱡᱤᱛᱩᱣᱟᱜ ᱞᱟᱹᱲᱦᱟᱹᱭ ᱯᱩᱨᱟᱹᱯᱩᱨᱤ ᱟᱱᱥᱟᱠᱥᱮᱥ ᱫᱚ ᱞᱟᱹᱭ ᱵᱟᱝ ᱴᱷᱤᱠᱚᱜᱼᱟ, ᱪᱮᱫᱟᱜ ᱥᱮ ᱫᱤᱥᱚᱢ ᱦᱚᱲ ᱢᱤᱫ ᱮᱴᱟᱜ ᱞᱮᱠᱟᱱ ᱞᱟᱹᱲᱦᱟᱹᱭ ᱠᱚ ᱧᱮᱞ ᱟᱱᱟ, ᱡᱟᱦᱟᱸ ᱞᱟᱹᱲᱦᱟᱹᱭ ᱨᱮ ᱠᱷᱚᱢᱚᱛᱟ ᱠᱷᱚᱱ ᱢᱟᱨᱟᱝ ᱛᱟᱦᱮᱸ ᱠᱟᱱᱟ ᱯᱷᱚᱥᱚᱞ ᱪᱮᱛᱟᱱ ᱦᱚᱠ ᱟᱹᱭᱫᱟᱹᱨ ᱨᱮᱱᱟᱜ ᱠᱟᱛᱷᱟ᱾ ᱪᱟᱹᱥᱤ ᱠᱚᱣᱟᱜ ᱠᱷᱮᱛ ᱦᱟᱥᱟ ᱟᱹᱭᱫᱟᱹᱨ ᱨᱮᱱᱟᱜ ᱠᱩᱠᱞᱤ ᱨᱟᱠᱟᱵ ᱞᱮᱱᱟ᱾ ᱱᱮᱛᱟᱨ ᱫᱚ ᱱᱚᱣᱟ ᱢᱚᱥᱡᱤᱫ ᱴᱩᱨᱤᱥᱴ ᱥᱯᱚᱴ ᱨᱮᱱᱟᱜ ᱛᱚᱠᱢᱟᱭ ᱦᱟᱢᱮᱴ ᱟᱠᱟᱫᱟ᱾ ᱥᱟᱱᱰᱮ ᱠᱷᱚᱱ ᱢᱟᱱᱰᱮ ᱰᱮᱞᱤ ᱥᱮᱛᱟᱜ 9 ᱵᱟᱡᱟ ᱚᱠᱛᱚ ᱠᱷᱚᱱ ᱛᱟᱨᱟᱥᱤᱧ 6 ᱵᱟᱡᱟ ᱚᱠᱛᱚ ᱫᱷᱟᱹᱵᱤᱡ ᱫᱤᱥᱚᱢ ᱨᱮᱱ ᱥᱟᱱᱟᱢ ᱧᱮᱧᱮᱞᱤᱭᱟᱹ ᱠᱚ ᱞᱟᱹᱜᱤᱫ ᱯᱷᱨᱤ ᱛᱮ ᱟᱫᱤᱱᱟ ᱢᱚᱥᱡᱤᱫ ᱩᱰᱩᱠ ᱵᱚᱞᱚᱱ ᱜᱟᱱᱚᱜᱼᱟ᱾ ᱵᱷᱤᱰᱤᱭᱳ ᱯᱮ ᱠᱩᱥᱤ ᱠᱟᱜ ᱠᱷᱟᱱ ᱥᱮᱭᱟᱨ ᱛᱟᱵᱚᱱ ᱯᱮ ᱟᱨ ᱚᱱᱞᱤ ᱛᱩᱱ ᱯᱮᱡᱽ ᱯᱷᱚᱞᱚᱭ ᱛᱟᱵᱚᱱ ᱯᱮ᱾ ᱟᱨ ᱤᱧᱟᱹᱜ ᱠᱟᱹᱢᱤ ᱦᱚᱨᱟ ᱯᱮ ᱠᱩᱥᱤ ᱠᱟᱜ ᱠᱷᱟᱱ ᱮᱢ ᱟᱠᱟᱱ UPI ID ᱨᱮ ᱤᱧ ᱯᱮ ᱰᱳᱱᱮᱴ ᱫᱟᱲᱮᱭᱟᱹᱧᱟ᱾